ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟᱛᱷ ᱥᱚᱨᱮᱱ ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟᱹ ᱱᱚᱣᱟ ᱱᱟᱣᱟ ᱵᱷᱤᱰᱤᱭᱳ ᱨᱮ᱾ ᱛᱚ ᱡᱟᱦᱟᱸ ᱞᱮᱠᱟ ᱵᱚᱱ ᱵᱟᱲᱟᱭ ᱠᱟᱜ ᱜᱮᱭᱟ, ᱦᱚᱞᱟ ᱛᱟᱦᱮᱸ ᱠᱟᱱᱟ 7 ᱡᱟᱱᱩᱣᱟᱨᱤ 2023 ᱨᱚᱵᱤᱵᱟᱨ, ᱢᱮᱱᱫᱚ ᱵᱚᱸᱜᱟ ᱛᱟᱞᱟ ᱟᱠᱟᱱ ᱵᱤᱠᱨᱚᱢ ᱫᱟ ᱵᱷᱟᱸᱰᱟᱱ ᱛᱟᱦᱮᱸ ᱠᱟᱱᱟ᱾ ᱛᱚ ᱚᱱᱟ ᱨᱮᱞᱤᱧ ᱥᱮᱴᱮᱨ ᱞᱤᱧ ᱛᱟᱦᱮᱸ ᱠᱟᱱᱟ᱾ ᱟᱨ ᱛᱮᱦᱮᱧ ᱫᱚ ᱦᱩᱭᱩᱜ ᱠᱟᱱᱟ ᱦᱟᱸᱜ 8 ᱡᱟᱱᱩᱣᱟᱨᱤ 2023 ᱥᱳᱢᱵᱟᱨ᱾ ᱛᱚ ᱛᱮᱦᱮᱧ ᱨᱩᱣᱟᱹᱲ ᱦᱩᱭᱩᱜᱼᱟ ᱱᱤᱡᱮᱨᱟᱜ ᱡᱟᱱᱟᱢ ᱚᱲᱟᱜ, ᱵᱩᱠᱟᱹ ᱛᱚᱯᱟ ᱴᱷᱟᱶ᱾ ᱛᱚ ᱱᱚᱜᱼᱚᱭ ᱥᱟᱠᱨᱟᱛ ᱦᱚᱸ ᱫᱟᱨᱟᱭ ᱠᱟᱱᱟ᱾ ᱛᱚ ᱴᱷᱤᱠ ᱜᱮᱭᱟ, ᱱᱚᱜᱼᱚᱭ ᱥᱮᱛᱟᱜ ᱵᱮᱲᱟ ᱨᱮᱱᱟᱜ ᱵᱷᱤᱰᱤᱭᱳ ᱠᱟᱱᱟ᱾ ᱟᱨ ᱛᱚ ᱴᱷᱤᱠ ᱜᱮᱭᱟ, ᱪᱟᱞᱟᱜ ᱦᱤᱡᱩᱜ ᱵᱷᱤᱰᱤᱭᱳ ᱢᱟ ᱵᱟᱹᱞᱤᱧ ᱵᱮᱱᱟᱣ ᱫᱟᱲᱮᱭᱟᱜᱼᱟ, ᱪᱮᱫ ᱞᱮᱠᱟᱞᱤᱧ ᱦᱮᱡ ᱮᱱᱟ᱾ ᱛᱚ ᱱᱤᱛ ᱛᱮᱦᱮᱧᱟᱜ ᱱᱚᱣᱟ ᱥᱮᱱᱚᱜ ᱵᱷᱤᱰᱤᱭᱳ ᱧᱮᱞ ᱛᱟᱵᱚᱱ ᱯᱮ ᱢᱩᱪᱟᱹᱫ ᱦᱟᱹᱵᱤᱡ᱾ ᱛᱚ ᱵᱷᱤᱰᱤᱭᱳ ᱞᱟᱦᱟ ᱥᱮᱱ ᱧᱮᱞ ᱛᱟᱵᱚᱱ ᱯᱮ᱾ ᱛᱚ ᱱᱤᱛᱚᱜ ᱫᱚ ᱱᱚᱜᱼᱚᱭ ᱡᱚᱢ ᱵᱟᱲᱟ ᱦᱩᱭᱩᱜ ᱠᱟᱱᱟ ᱱᱟᱥᱛᱟ ᱠᱟᱹᱴᱤᱡ, ᱦᱮᱸ ᱥᱮ᱾ ᱟᱫᱚ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱡᱚᱢ ᱵᱟᱲᱟ ᱠᱟᱛᱮᱫ ᱜᱮ ᱚᱲᱟᱜ ᱥᱮᱱ ᱨᱩᱣᱟᱹᱲ ᱦᱩᱭᱩᱜᱼᱟ, ᱪᱮᱫᱟᱜ ᱥᱮ ᱡᱚᱛᱚ ᱯᱮᱲᱟ ᱠᱚ ᱪᱟᱞᱟᱣ ᱪᱟᱵᱟᱭᱮᱱᱟ ᱟᱨ ᱱᱤᱡᱮ ᱜᱮ ᱛᱟᱭᱚᱢ ᱦᱩᱭ ᱠᱟᱱᱟ᱾ ᱱᱚᱜᱼᱚᱭ ᱦᱟᱸᱜ 9 ᱵᱟᱡᱮ ᱜᱟᱱ ᱦᱩᱭᱩᱜ ᱠᱟᱱᱟ᱾ ᱛᱚ ᱡᱚᱢ ᱵᱟᱲᱟ ᱠᱟᱛᱮᱫ ᱦᱟᱸᱜ ᱰᱟᱭᱨᱮᱠᱴ ᱪᱟᱞᱟᱜ ᱦᱩᱭᱩᱜᱼᱟ ᱵᱳᱠᱟᱨᱳ ᱥᱴᱮᱥᱚᱱ, ᱟᱨ ᱚᱸᱰᱮ ᱠᱷᱚᱱ ᱵᱟᱥ ᱧᱟᱢ ᱦᱩᱭᱩᱜᱼᱟ ᱰᱟᱭᱨᱮᱠᱴ ᱴᱟᱴᱟ ᱵᱟᱞᱟ᱾ ᱛᱚ ᱴᱷᱤᱠ ᱜᱮᱭᱟ, ᱱᱤᱛᱚᱜ ᱱᱟᱦᱟᱜ ᱡᱚᱢ ᱵᱟᱲᱟ ᱦᱩᱭᱩᱜ ᱞᱟᱹᱜᱤᱫ᱾ ᱟᱨ ᱦᱚᱲ ᱠᱚᱫᱚ ᱦᱟᱸᱜ ᱮᱴᱟᱜ ᱦᱚᱲ ᱠᱚᱫᱚ ᱵᱟᱹᱪᱩᱜ ᱟᱠᱟᱫ ᱠᱚᱣᱟ ᱱᱚᱸᱰᱮ ᱫᱚ, ᱦᱮᱸ ᱥᱮ᱾ ᱱᱚᱛᱮ ᱨᱮ ᱢᱤᱫᱴᱟᱝ ᱵᱟᱹᱵᱩ ᱜᱤᱫᱽᱨᱟᱹ ᱢᱮᱱᱟᱭᱟ, ᱟᱨ ᱦᱟᱸᱜ ᱤᱧ ᱜᱮ ᱡᱚᱢ ᱞᱟᱹᱜᱤᱫ᱾ ᱟᱨ ᱡᱚᱢ ᱵᱟᱲᱟ ᱠᱟᱛᱮᱫ ᱜᱮ ᱦᱟᱸᱜ ᱪᱟᱞᱟᱜ ᱦᱩᱭᱩᱜᱼᱟ ᱚᱲᱟᱜ ᱥᱮᱫ᱾ ᱛᱚ ᱱᱤᱛᱚᱜ ᱫᱚ ᱡᱚᱢ ᱵᱟᱲᱟ ᱠᱚ ᱦᱩᱭᱮᱱᱟ, ᱟᱨ ᱦᱟᱸᱜ ᱚᱲᱟᱜ ᱥᱮᱱ ᱜᱮ ᱪᱟᱞᱟᱜ ᱦᱩᱭᱩᱜᱼᱟ ᱱᱤᱡᱮ ᱦᱚᱸ᱾ ᱟᱨ ᱯᱮᱲᱟ ᱠᱚ ᱪᱟᱞᱟᱣ ᱪᱟᱵᱟᱭᱮᱱᱟ, ᱧᱮᱞᱮᱫ ᱜᱮᱭᱟ ᱯᱮ᱾ ᱟᱨ ᱱᱚᱰᱮ ᱦᱟᱸᱜ ᱠᱤᱪᱷᱩ ᱢᱮᱱᱟᱜ ᱠᱚᱣᱟ᱾ ᱟᱨ ᱵᱟᱲᱟᱭᱚᱜ ᱠᱟᱱᱟ ᱡᱟᱦᱟᱸ ᱦᱟᱸᱜ ᱟᱵᱚᱨᱮᱱ ᱵᱚᱸᱜᱟ ᱛᱟᱞᱟ ᱟᱠᱟᱱ ᱵᱤᱠᱨᱚᱢ ᱢᱟᱨᱟᱱᱰᱤ ᱫᱟᱫᱟ ᱛᱟᱹᱠᱤᱱ ᱡᱟᱦᱟᱸ ᱪᱚᱨᱚᱠ ᱪᱤᱠᱟᱹᱲ ᱨᱮᱱ ᱡᱟᱦᱟᱸ ᱛᱤᱱᱟᱹᱜ ᱟᱨᱴᱤᱥᱴ ᱠᱚ ᱢᱮᱱᱟᱜ ᱠᱚᱣᱟ, ᱛᱚ ᱩᱱᱠᱩᱣᱟᱜ ᱠᱚ ᱦᱤᱡᱩᱜ ᱞᱟᱹᱜᱤᱫ, ᱡᱟᱦᱟᱸ ᱫᱚ ᱨᱚᱵᱤ ᱫᱟ ᱛᱟᱠᱚ ᱟᱨ ᱱᱩᱭ ᱥᱚᱢᱨᱟ ᱥᱚᱨᱮᱱ ᱫᱟ ᱛᱟᱠᱚ, ᱩᱱᱠᱩ ᱠᱚ ᱦᱤᱡᱩᱜ ᱞᱟᱹᱜᱤᱫ ᱛᱮᱦᱮᱧ, ᱚᱱᱠᱟ ᱵᱟᱲᱟᱭᱚᱜ ᱠᱟᱱᱟ ᱠᱷᱚᱵᱚᱨ᱾ ᱛᱚ ᱩᱱᱠᱩ ᱦᱟᱸᱜ ᱵᱟᱹᱞᱤᱧ ᱛᱟᱺᱜᱤᱭᱮᱫ ᱠᱚᱣᱟ, ᱟᱹᱞᱤᱧ ᱫᱚᱞᱤᱧ ᱞᱟᱦᱟᱜ ᱠᱟᱱ᱾ ᱱᱤᱛᱚᱜ ᱜᱮ ᱱᱚᱜᱼᱚᱭ ᱦᱟᱸᱜ 10 ᱵᱟᱡᱮ ᱦᱚᱸ ᱦᱩᱭᱮᱱᱟ, ᱦᱮᱸ ᱥᱮ᱾ ᱛᱚ ᱪᱟᱞᱟᱜ ᱞᱟᱦᱟᱨᱮ ᱠᱟᱹᱴᱤᱡ ᱦᱟᱸᱜ ᱚᱲᱟᱜ ᱦᱚᱲ ᱟᱨ ᱵᱟᱝ ᱡᱟᱦᱟᱸ ᱫᱚ ᱵᱚᱸᱜᱟ ᱛᱟᱞᱟ ᱟᱠᱟᱱ ᱟᱵᱚᱭᱤᱡ ᱫᱟᱫᱟ ᱵᱤᱠᱨᱚᱢ ᱫᱟᱫᱟ ᱛᱟᱹᱠᱤᱱᱟᱜ ᱢᱚᱨ ᱢᱩᱴᱷᱟᱹᱱ ᱧᱮᱞ ᱠᱟᱛᱮ ᱦᱟᱸᱜ ᱤᱧ ᱪᱟᱞᱟᱜ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱛᱟᱭᱟ, ᱱᱚᱰᱮ ᱦᱟᱸᱜ ᱟᱡᱟᱜ ᱢᱩᱴᱷᱟᱹᱱ ᱞᱟᱜᱟᱣ ᱟᱠᱟᱱᱟ, ᱥᱟᱶᱛᱮ ᱱᱚᱛᱮ ᱚᱲᱟᱜ ᱱᱚᱜᱼᱚᱭ᱾ ᱛᱚ ᱱᱚᱜᱼᱚᱭ ᱯᱮ ᱧᱮᱞ ᱫᱟᱲᱮᱭᱟᱜ ᱛᱟᱵᱚᱱᱟ, ᱱᱤᱛᱚᱜ ᱦᱟᱸᱜ ᱟᱵᱚᱭᱤᱡ ᱵᱚᱸᱜᱟ ᱛᱟᱞᱟ ᱟᱠᱟᱱ ᱵᱤᱠᱨᱚᱢ ᱢᱟᱨᱟᱱᱰᱤ ᱫᱟᱫᱟ ᱛᱟᱠᱚ ᱠᱷᱚᱱ ᱫᱚ ᱦᱟᱸᱜ ᱵᱤᱫᱟᱹᱭ ᱦᱩᱭ ᱠᱟᱱᱟ᱾ ᱢᱮᱱᱫᱚ ᱱᱤᱛᱚᱜ ᱫᱚ ᱦᱟᱸᱜ ᱱᱤᱡᱮᱨ ᱵᱩᱠᱟᱹ ᱛᱚᱯᱟ ᱴᱷᱟᱶ ᱪᱟᱞᱟᱣ ᱦᱩᱭᱩᱜ ᱠᱟᱱᱟ᱾ ᱛᱚ ᱱᱚᱰᱮ ᱥᱩᱨ ᱨᱮᱜᱮ ᱢᱮᱱᱟᱜᱼᱟ ᱦᱟᱸᱜ, ᱱᱚᱰᱮ ᱜᱟᱹᱰᱤ ᱧᱮᱞ ᱦᱩᱭᱩᱜᱼᱟ, ᱱᱚᱰᱮ ᱠᱷᱚᱱ ᱵᱟᱥ ᱥᱴᱮᱱᱰ ᱪᱟᱞᱟᱜ ᱞᱟᱹᱜᱤᱫ ᱜᱟᱹᱰᱤ ᱧᱟᱢ ᱦᱩᱭᱩᱜᱼᱟ᱾ ᱡᱟᱦᱟᱸ ᱫᱚ ᱵᱳᱠᱟᱨᱳ ᱥᱴᱮᱥᱚᱱ, ᱦᱮᱸ ᱥᱮ᱾ ᱟᱨ ᱚᱸᱰᱮ ᱠᱷᱚᱱ ᱫᱚ ᱦᱟᱸᱜ ᱴᱟᱴᱟ ᱪᱟᱞᱟᱜ ᱞᱟᱹᱜᱤᱫ ᱛᱮ ᱧᱮᱞ ᱦᱩᱭᱩᱜᱼᱟ, ᱴᱟᱴᱟ ᱵᱟᱥ ᱥᱟᱵ ᱦᱩᱭᱩᱜᱼᱟ᱾ ᱛᱚ ᱴᱷᱤᱠ ᱜᱮᱭᱟ, ᱱᱚᱰᱮ ᱜᱟᱹᱰᱤ ᱵᱚᱱ ᱠᱟᱹᱴᱤᱡ ᱵᱚᱱ ᱣᱮᱴᱤᱝ ᱧᱚᱜ ᱞᱮᱜᱮ, ᱟᱨ ᱡᱟᱦᱟᱸ ᱛᱤᱥᱚᱜ ᱦᱤᱡᱩᱜ ᱦᱩᱭᱩᱜ ᱜᱮᱭᱟ ᱦᱟᱸᱜ ᱱᱚᱣᱟ ᱡᱟᱭᱜᱟ ᱫᱚ ᱯᱟᱞᱮ᱾ ᱟᱨ ᱯᱷᱟᱥᱴ ᱴᱟᱭᱤᱢ ᱤᱧ ᱦᱮᱡ ᱞᱮᱱᱟ, ᱟᱹᱰᱤ ᱱᱟᱯᱟᱭᱤᱧ ᱵᱩᱡᱷᱟᱹᱣ ᱠᱮᱜᱼᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱡᱟᱭᱦᱳᱠ, ᱚᱲᱟᱜ ᱦᱚᱲ ᱥᱟᱞᱟᱜ ᱤᱧ ᱧᱮᱯᱮᱞ ᱞᱮᱱᱟ᱾ ᱛᱚ ᱴᱷᱤᱠ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱦᱚᱸ ᱱᱟᱥᱮ ᱱᱟᱥᱮᱧ ᱫᱮᱠᱷᱟᱣ ᱟᱯᱮ ᱠᱟᱱᱟ᱾ ᱦᱟᱱᱮ ᱦᱟᱱᱛᱮ ᱨᱮ ᱛᱟᱦᱮᱸᱭᱮᱱ ᱛᱟᱠᱚᱣᱟ, ᱟᱵᱚ ᱡᱮ ᱵᱚᱸᱜᱟ ᱛᱟᱞᱟ ᱟᱠᱟᱱ ᱵᱤᱠᱨᱚᱢ ᱢᱟᱨᱰᱤ ᱫᱟ ᱛᱟᱠᱚ ᱚᱲᱟᱜ ᱫᱚ ᱦᱟᱱᱟ ᱠᱚᱨᱮ᱾ ᱛᱚ ᱯᱮᱲᱟ ᱠᱚ ᱪᱟᱞᱟᱣ ᱪᱟᱵᱟᱭᱮᱱᱟ, ᱠᱤᱪᱷᱩ ᱜᱟᱱ ᱢᱮᱱᱟᱜ ᱠᱚᱜᱮᱭᱟ ᱢᱤᱫ ᱵᱟᱨ, ᱡᱟᱦᱟᱸ ᱫᱚ ᱟᱡᱨᱮᱱ ᱫᱷᱚᱨᱚᱢ ᱵᱟᱵᱟ, ᱵᱤᱠᱨᱚᱢ ᱢᱟᱨᱟᱱᱰᱤ ᱫᱚ ᱛᱟᱹᱠᱤᱱ ᱨᱮᱱ ᱫᱷᱚᱨᱚᱢ ᱵᱟᱵᱟ, ᱫᱷᱚᱨᱚᱢ ᱟᱭᱳ ᱩᱱᱠᱤᱱ ᱢᱮᱱᱟᱜ ᱠᱟᱜ ᱠᱤᱱ ᱜᱮᱭᱟ᱾ ᱩᱱᱠᱩ ᱠᱚ ᱪᱟᱞᱟᱜ ᱞᱟᱹᱜᱤᱫ ᱦᱟᱸᱜ᱾ ᱱᱤᱛᱚᱜ ᱡᱟᱦᱟᱸ ᱵᱚᱱ ᱧᱮᱞᱮᱫ ᱠᱟᱱᱟ, ᱱᱩᱠᱤᱱ ᱫᱚ ᱦᱟᱸᱜ ᱵᱚᱸᱜᱟ ᱛᱟᱞᱟ ᱟᱠᱟᱱ ᱵᱤᱠᱨᱚᱢ ᱢᱟᱨᱟᱱᱰᱤ ᱫᱟᱫᱟ ᱨᱮᱱ ᱫᱷᱚᱨᱚᱢ ᱟᱭᱳ ᱵᱟᱵᱟ ᱠᱟᱱᱟ ᱠᱤᱱ, ᱡᱟᱦᱟᱸ ᱫᱚ ᱠᱳᱞᱠᱟᱛᱟ ᱨᱮᱱ ᱠᱟᱱᱟ ᱠᱤᱱ᱾ ᱛᱚ ᱱᱩᱠᱤᱱ ᱥᱟᱶ ᱢᱤᱫᱴᱟᱝ ᱵᱷᱤᱰᱤᱭᱳ ᱢᱮᱱᱟᱜᱼᱟ, ᱡᱟᱦᱟᱸ ᱫᱚ ᱵᱤᱠᱨᱚᱢ ᱢᱟᱨᱟᱱᱰᱤᱭᱟᱜ ᱡᱤᱭᱚᱱ ᱠᱟᱹᱦᱱᱤ ᱤᱫᱤ ᱠᱟᱛᱮᱫ, ᱪᱮᱫ ᱞᱮᱠᱟᱭ ᱟᱫ ᱞᱮᱱᱟ ᱟᱨ ᱚᱠᱟ ᱨᱮᱠᱤᱱ ᱧᱟᱢ ᱠᱮᱫᱮᱭᱟ, ᱦᱮᱸ ᱥᱮ, ᱚᱱᱟ ᱠᱚ᱾ ᱛᱚ ᱱᱤᱛᱚᱜ ᱫᱚ ᱦᱟᱸᱜ ᱪᱟᱞᱟᱣ ᱦᱩᱭᱩᱜ ᱠᱟᱱᱟ, ᱱᱚᱣᱟ ᱠᱮᱸᱫᱩᱣᱟᱰᱤ ᱟᱹᱛᱩ ᱠᱷᱚᱱ ᱫᱚ ᱵᱤᱫᱟᱹᱭ ᱦᱟᱛᱟᱣ ᱦᱩᱭᱩᱜ ᱠᱟᱱᱟ᱾ ᱵᱟᱭ ᱵᱟᱭ᱾ ᱛᱚ ᱵᱟᱥ ᱨᱮ ᱡᱟᱦᱟᱸ ᱞᱮᱠᱟ ᱫᱮᱡ ᱦᱩᱭᱱᱟ, ᱟᱹᱰᱤ ᱞᱚᱢᱵᱟ ᱥᱚᱯᱷᱚᱨ ᱛᱟᱦᱮᱸ ᱠᱟᱱᱟ, 4-5 ᱜᱷᱚᱱᱴᱟ ᱨᱮᱱᱟᱜ ᱥᱚᱯᱷᱚᱨ ᱛᱟᱦᱮᱸ ᱠᱟᱱᱟ᱾ ᱛᱚ ᱱᱤᱛᱚᱜ ᱦᱟᱸᱜ ᱢᱤᱱᱟᱹᱧᱟ ᱚᱱᱟ ᱢᱟᱱᱜᱚ ᱵᱟᱥ ᱥᱴᱮᱱᱰ ᱨᱮ, ᱚᱸᱰᱮ ᱴᱟᱴᱟ ᱦᱤᱡᱩᱜ ᱯᱚᱨᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱦᱟᱸᱜ ᱥᱚᱨᱱᱚᱨᱮᱠᱷᱟ ᱱᱟᱹᱭ, ᱦᱮᱸ ᱥᱮ, ᱥᱚᱨᱱᱚᱨᱮᱠᱷᱟ ᱱᱟᱹᱭ ᱡᱟᱦᱟᱸ ᱵᱚᱱ ᱢᱮᱛᱟᱜ ᱠᱟᱱᱟ, ᱚᱱᱟ ᱠᱟᱱᱟ᱾ ᱟᱨ ᱱᱤᱛᱚᱜ ᱫᱚ ᱡᱟᱹᱥᱛᱤ ᱫᱚ ᱵᱟᱝ ᱚᱥᱟᱨᱟ, ᱟᱞᱮ ᱠᱷᱚᱱ ᱫᱚ ᱟᱹᱰᱤ ᱥᱚᱠᱛᱚ ᱚᱥᱟᱨᱟ᱾ ᱛᱚ ᱪᱮᱫ ᱤᱧ ᱞᱟᱹᱭᱟ, ᱱᱤᱛᱚᱜ ᱵᱟᱥ ᱠᱷᱚᱱᱤᱧ ᱟᱬᱜᱚᱭᱮᱱᱟ, ᱟᱹᱰᱤ ᱮᱠᱫᱚᱢ ᱡᱟᱨᱢᱟ ᱛᱟᱨᱟ, ᱪᱮᱫ ᱞᱮᱠᱟ ᱠᱚ ᱞᱟᱹᱭᱟ, ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱫᱩᱲᱩᱵ ᱫᱩᱲᱩᱵ ᱛᱤᱧ ᱟᱹᱲᱤᱥ ᱪᱟᱵᱟᱭᱮᱱᱟ, ᱛᱤᱨᱮ ᱥᱮᱴᱮᱨᱚᱜᱼᱟ, ᱛᱤᱨᱮ ᱥᱮᱴᱮᱨᱚᱜᱼᱟ, ᱟᱹᱰᱤ ᱞᱚᱢᱵᱟ ᱥᱚᱯᱷᱚᱨ ᱛᱟᱦᱮᱸ ᱠᱟᱱᱟ᱾ ᱛᱚ ᱴᱷᱤᱠ ᱜᱮᱭᱟ, ᱱᱤᱛᱚᱜ ᱦᱟᱸᱜ ᱱᱚᱰᱮ ᱵᱟᱥ ᱥᱟᱵ ᱦᱩᱭᱱᱟ, ᱵᱚᱲᱟᱜᱩᱲᱟᱹ ᱵᱟᱞᱟ ᱥᱟᱵ ᱦᱩᱭᱱᱟ ᱵᱟᱥ᱾ ᱛᱚ ᱚᱸᱰᱮ ᱵᱚᱱ ᱪᱟᱞᱟᱜᱼᱟ, ᱵᱟᱥ ᱵᱚᱱ ᱥᱟᱵᱟ᱾ ᱟᱫᱚ ᱰᱟᱭᱨᱮᱠᱴ ᱟᱨᱦᱚᱸ ᱚᱱᱛᱮ ᱢᱮᱱᱟᱜ ᱜᱮᱭᱟ 100 ᱠᱤᱞᱳᱢᱤᱴᱟᱨ, 1.5 ᱜᱷᱚᱱᱴᱟ ᱨᱮᱱᱟᱜ ᱥᱚᱯᱷᱚᱨ ᱠᱟᱱᱟ, ᱦᱮᱸ ᱥᱮ᱾ ᱛᱚ ᱴᱷᱤᱠ ᱜᱮᱭᱟ, ᱡᱟᱹᱥᱛᱤ ᱵᱟᱝ ᱵᱤᱞᱚᱢ ᱠᱟᱛᱮ ᱱᱤᱛᱚᱜ ᱫᱚ ᱚᱱᱛᱮ ᱜᱮᱵᱚᱱ ᱪᱟᱞᱟᱣ ᱞᱮᱱ ᱜᱮ ᱟᱨ ᱵᱚᱱ ᱧᱮᱞᱟ ᱚᱱᱛᱮ ᱨᱮ ᱵᱟᱥ ᱢᱮᱱᱟᱜᱼᱟ ᱥᱮ ᱵᱟᱝ᱾ ᱱᱤᱛᱚᱜ ᱢᱟ 4 ᱵᱟᱡᱮ ᱦᱩᱭᱩᱜ ᱠᱟᱱᱟ, ᱵᱟᱥ ᱠᱚ ᱦᱟᱸᱜ ᱢᱮᱱᱟᱜ ᱜᱮᱭᱟ ᱯᱟᱞᱮ᱾ ᱛᱚ ᱴᱷᱤᱠ ᱜᱮᱭᱟ, ᱰᱟᱭᱨᱮᱠᱴ ᱵᱚᱱ ᱪᱟᱞᱟᱣ ᱞᱮᱱ ᱜᱮ ᱚᱲᱟᱜ᱾ ᱟᱨ ᱛᱮᱦᱮᱧ ᱫᱚ ᱦᱟᱸᱜ ᱫᱚᱥᱟᱨ ᱫᱤᱱ ᱠᱟᱱᱟ, ᱢᱮᱱᱫᱚ 9 ᱛᱟᱹᱨᱤᱠᱷ ᱠᱟᱱᱟ ᱛᱮᱦᱮᱧ ᱫᱚ ᱦᱟᱸᱜ᱾ ᱡᱟᱦᱟᱸ ᱞᱮᱠᱟ ᱦᱚᱞᱟ ᱟᱵᱚᱭᱤᱡ ᱵᱚᱸᱜᱟ ᱛᱟᱞᱟ ᱟᱠᱟᱱ ᱵᱤᱠᱨᱚᱢ ᱫᱟ ᱛᱟᱠᱚ ᱚᱲᱟᱜ ᱪᱟᱞᱟᱣ ᱦᱩᱭ ᱞᱮᱱᱟ ᱵᱷᱟᱸᱰᱟᱱ ᱨᱮ, ᱟᱨ ᱚᱸᱰᱮ ᱠᱷᱚᱱ ᱵᱤᱫᱟᱹᱭ ᱠᱟᱛᱮᱫ ᱦᱟᱸᱜ ᱰᱟᱭᱨᱮᱠᱴ ᱵᱟᱥ ᱨᱮ ᱫᱮᱡ ᱦᱩᱭᱱᱟ᱾ ᱟᱨ ᱵᱟᱥ ᱨᱮᱱᱟᱜ ᱠᱚᱢ ᱥᱮ ᱠᱚᱢ 6-7 ᱜᱷᱚᱱᱴᱟ ᱥᱚᱯᱷᱚᱨ ᱛᱟᱦᱮᱸ ᱠᱟᱱᱟ᱾ ᱮᱠᱫᱚᱢ ᱱᱚᱰᱮ ᱴᱟᱴᱟ ᱠᱷᱚᱱ ᱟᱨᱦᱚᱸ ᱦᱮᱡ ᱦᱩᱭᱱᱟ ᱦᱟᱸᱜ ᱚᱲᱟᱜ ᱛᱮ᱾ ᱟᱨ ᱛᱮᱦᱮᱧ ᱫᱚ ᱚᱲᱟᱜ ᱨᱮᱜᱮ ᱢᱮᱱᱟᱜ ᱟᱠᱟᱫᱤᱧᱟ᱾ ᱱᱚᱜᱼᱚᱭ ᱥᱮᱛᱟᱜ ᱵᱮᱲᱟ ᱯᱮ ᱧᱮᱞ ᱫᱟᱲᱮᱭᱟᱜ ᱠᱟᱱᱟ, ᱟᱨ ᱚᱱᱛᱮ ᱨᱮ ᱱᱚᱜᱼᱚᱭ ᱜᱟᱹᱰᱤ, ᱟᱨ ᱮᱠᱫᱚᱢ ᱯᱩᱨᱟᱹᱭ ᱠᱩᱲᱦᱟᱹ ᱟᱠᱟᱫ ᱜᱚᱴᱟ ᱫᱩᱱᱤᱭᱟᱹ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱮᱠᱫᱚᱢ ᱯᱩᱨᱟᱹ ᱠᱩᱲᱦᱟᱹ ᱟᱨ ᱠᱩᱲᱦᱟᱹ ᱨᱮᱜᱮ ᱢᱮᱱᱟᱜᱼᱟ, ᱦᱮᱸ ᱥᱮ᱾ ᱟᱨ ᱱᱚᱜᱼᱚᱭ ᱦᱟᱸᱜ ᱥᱟᱠᱨᱟᱛ ᱦᱚᱸ ᱥᱮᱴᱮᱨᱚᱜ ᱠᱟᱱᱟ, ᱟᱨ ᱫᱟᱜ ᱨᱮᱱᱟᱜ ᱢᱳᱥᱩᱢ ᱠᱚ ᱞᱟᱹᱭᱮᱜᱼᱟ᱾ ᱟᱫᱚ ᱪᱟᱸᱫᱚ ᱵᱚᱸᱜᱟ, ᱤᱱ ᱫᱤᱱ ᱵᱟᱢ ᱫᱟᱜ ᱞᱮᱜᱼᱟ, ᱠᱤᱪᱷᱩ ᱫᱤᱱ ᱟᱞᱚᱢ ᱫᱟᱜᱟ, ᱥᱟᱠᱨᱟᱛ ᱱᱟᱯᱟᱭ ᱛᱮ ᱢᱟᱱᱟᱣ ᱦᱚᱪᱚ ᱟᱞᱮ ᱢᱮ᱾ ᱦᱩᱲᱩ ᱠᱚᱦᱚᱸ ᱢᱮᱱᱟᱜ ᱜᱮᱭᱟ, ᱠᱤᱪᱷᱩ ᱵᱟᱠᱚ ᱫᱟᱞ ᱟᱠᱟᱜᱼᱟ᱾ ᱟᱨ ᱱᱚᱜᱼᱚᱭ ᱥᱟᱠᱨᱟᱛ ᱵᱟᱠᱷᱨᱟ ᱦᱩᱲᱩ ᱠᱚᱦᱚᱸ ᱠᱚ ᱛᱤᱠᱤ ᱨᱚᱦᱚᱲ ᱵᱟᱲᱟᱭᱮᱫᱼᱟ ᱠᱚ ᱦᱟᱸᱜ, ᱛᱚ ᱩᱱᱠᱩ ᱠᱚᱦᱚᱸ ᱨᱚᱦᱚᱲ ᱦᱚᱪᱚ ᱟᱠᱚ ᱢᱮ ᱦᱩᱲᱩ ᱠᱚ, ᱥᱟᱠᱨᱟᱛ ᱵᱟᱠᱷᱨᱟ ᱠᱚ ᱡᱚᱜᱟᱲᱮᱜᱼᱟ᱾ ᱛᱚ ᱴᱷᱤᱠ ᱜᱮᱭᱟ, ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱦᱟᱸᱜ ᱡᱟᱦᱟᱸ ᱞᱮᱠᱟᱧ ᱞᱟᱹᱭ ᱠᱮᱫ ᱛᱟᱵᱚᱱᱟ, ᱵᱤᱠᱨᱚᱢ ᱢᱟᱨᱟᱱᱰᱤ, ᱵᱚᱸᱜᱟ ᱛᱟᱞᱟ ᱟᱠᱟᱱ ᱵᱤᱠᱨᱚᱢ ᱢᱟᱨᱟᱱᱰᱤ ᱨᱮᱱ ᱡᱟᱦᱟᱸ ᱫᱷᱚᱨᱚᱢ ᱟᱭᱳ ᱵᱟᱵᱟ ᱛᱟᱹᱠᱤᱱ, ᱛᱚ ᱩᱱᱠᱤᱱ ᱥᱟᱞᱟᱜ ᱟᱹᱰᱤ ᱜᱟᱞᱚᱪ ᱢᱮᱱᱟᱜᱼᱟ᱾ ᱛᱚ ᱚᱱᱟ ᱱᱮᱠᱥᱴ ᱵᱷᱤᱰᱤᱭᱳᱧ ᱟᱹᱜᱩᱭᱮᱫ ᱛᱟᱵᱚᱱᱟ᱾ ᱛᱚ ᱟᱯᱮ ᱡᱟᱦᱟᱸ ᱛᱤᱱᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱛᱚ ᱥᱟᱱᱟᱢ ᱠᱚ ᱛᱟᱦᱮᱱ ᱠᱟᱱᱟ ᱟᱹᱞᱤᱧ ᱯᱟᱦᱴᱟ ᱥᱮᱱ ᱠᱷᱚᱱ ᱫᱚ ᱢᱩᱪᱟᱹᱫ ᱡᱚᱦᱟᱨ᱾